ᱵᱷᱮᱡᱟ ᱟᱠᱟᱱᱟ᱾ ᱪᱮᱫ ᱯᱨᱚᱰᱟᱠᱥᱚᱱ ᱨᱮᱭᱟᱜ ᱧᱩᱛᱩᱢ ᱵᱟᱢ ᱞᱟᱹᱭ ᱞᱮᱫᱟ? ᱯᱨᱚᱰᱟᱠᱥᱚᱱ ᱛᱟᱵᱚᱱ ᱵᱟᱥᱚᱱᱛᱤ ᱥᱚᱨᱮᱱ᱾ ᱥᱚᱨᱮᱱ᱾ ᱥᱟᱱᱛᱟᱞᱤ ᱥᱟᱱᱛᱟᱞᱤ ᱯᱨᱚᱰᱟᱠᱥᱚᱱ᱾ ᱰᱚᱵᱚᱞ ᱪᱩᱨᱤ ᱛᱤᱧ, ᱰᱚᱵᱚᱞ ᱰᱚᱵᱚᱞ ᱛᱤᱨᱤ ᱛᱤᱧ, ᱵᱩᱴᱠᱤ ᱠᱷᱚᱱ ᱪᱷᱩᱴᱠᱤ ᱫᱚ ᱛᱟᱹᱦᱩ ᱱᱟᱯᱟᱭ ᱛᱤᱧ᱾ ᱵᱩᱴᱠᱤ ᱥᱟᱞᱟᱜ, ᱵᱩᱴᱠᱤ ᱥᱟᱞᱟᱜ ᱫᱩᱞᱟᱹᱲ ᱢᱚᱥᱨᱟ ᱢᱚᱥᱨᱟ ᱵᱩᱡᱷᱟᱹᱜ ᱠᱷᱟᱱ ᱪᱷᱩᱴᱠᱤ ᱥᱟᱞᱟᱜ ᱫᱩᱞᱟᱹᱲ ᱛᱮᱜᱮᱧ ᱵᱟᱦᱟᱜ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱟᱨ ᱟᱯᱮ ᱦᱚᱸ ᱱᱟᱯᱟᱭ ᱨᱮᱜᱮ ᱛᱟᱦᱮᱱ ᱯᱮ ᱛᱟᱵᱚ᱾ ᱟᱨ ᱛᱮᱦᱮᱧ ᱫᱚ ᱴᱟᱭᱤᱢ ᱦᱩᱭ ᱟᱠᱟᱱᱟ 8:30, ᱟᱨ 8:30 ᱠᱷᱚᱱ ᱵᱞᱚᱜ ᱥᱴᱟᱨᱴ ᱦᱩᱭᱩᱜ ᱠᱟᱱᱟ᱾ ᱱᱚᱜᱼᱚᱭ ᱩᱢ ᱵᱟᱲᱟ ᱦᱩᱭᱱᱟ, ᱯᱩᱨᱟᱹ ᱥᱟᱥᱟᱝ ᱥᱟᱹᱲᱤ ᱠᱚ ᱵᱟᱸᱫᱮ ᱦᱩᱭ ᱟᱠᱟᱱᱟ᱾ ᱱᱚᱣᱟ ᱫᱚ ᱠᱤᱨᱤᱧ ᱦᱩᱭ ᱞᱮᱱᱟ᱾ ᱟᱨ ᱱᱮᱛᱟᱨ ᱢᱟ ᱵᱟᱯᱞᱟ ᱚᱲᱟᱜ ᱠᱚᱨᱮ ᱮᱢᱚᱜ ᱠᱟᱱᱟ ᱠᱚ ᱥᱟᱥᱟᱝ ᱥᱟᱹᱲᱤ, ᱠᱤᱱᱛᱩ ᱵᱟᱸᱫᱮ ᱵᱟᱢ ᱠᱩᱲᱟᱹᱜᱼᱟ ᱚᱱᱠᱟᱱᱟᱜ ᱵᱮᱵᱚᱦᱟᱨ ᱥᱟᱹᱲᱤ ᱫᱚ ᱛᱟᱵᱚ ᱚᱱᱮ ᱚᱱᱠᱟ᱾ ᱟᱨ ᱥᱟᱥᱟᱝ ᱥᱟᱹᱲᱤ ᱥᱚᱠᱛᱚ ᱦᱚᱨᱚᱜ ᱥᱟᱱᱟᱧᱟ, ᱚᱱᱟᱛᱮ ᱱᱚᱣᱟ ᱫᱚ ᱵᱤᱥᱳᱭ ᱦᱟᱴ ᱨᱮ ᱠᱤᱨᱤᱧ ᱞᱮᱫᱟᱹᱧ 200 ᱴᱟᱠᱟ ᱛᱮ᱾ ᱡᱤᱞᱤᱧ ᱦᱚᱸ ᱡᱤᱞᱤᱧ ᱜᱮᱭᱟ ᱟᱨ ᱵᱮᱥ ᱦᱚᱸ ᱵᱮᱥ ᱜᱮᱭᱟ᱾ ᱟᱨ ᱦᱚᱞᱟ ᱡᱟᱦᱟᱸ ᱟᱲᱟᱜ ᱠᱚᱞᱤᱧ ᱥᱤᱫ ᱟᱹᱜᱩ ᱞᱮᱫᱼᱟ, ᱦᱟᱱᱟ ᱟᱵᱚ ᱟᱦᱟᱨ ᱠᱷᱚᱱ ᱠᱷᱚᱲᱚᱢ ᱟᱲᱟᱜ, ᱚᱱᱟ ᱠᱚ ᱜᱮᱫ ᱦᱩᱭ ᱟᱠᱟᱱᱟ ᱱᱚᱜᱼᱚᱭ ᱱᱟᱦᱟᱜ᱾ ᱟᱨ ᱱᱚᱣᱟ ᱠᱚ ᱩᱛᱩ ᱵᱟᱲᱟ ᱵᱷᱟᱡᱟ ᱵᱟᱲᱟ ᱠᱟᱛᱮ ᱱᱟᱦᱟᱜ ᱫᱟᱠᱟ ᱡᱚᱢ ᱦᱩᱭᱩᱜᱼᱟ᱾ ᱟᱨ ᱵᱟᱹᱵᱩᱡ ᱵᱟᱵᱟ ᱫᱚ ᱪᱟᱞᱟᱣ ᱟᱠᱟᱱᱟᱭ ᱦᱚᱞᱟ ᱡᱟᱦᱟᱸ ᱨᱮ ᱵᱟᱞᱮ ᱥᱤ ᱯᱩᱨᱟᱹᱣ ᱞᱮᱫᱼᱟ ᱡᱟᱦᱟᱸ ᱵᱟᱹᱫᱽ ᱠᱚ, ᱚᱱᱟ ᱠᱚ ᱥᱤ ᱦᱚᱴᱚ ᱠᱟᱜ ᱠᱟᱱᱟᱭ᱾ ᱟᱨ ᱛᱮᱦᱮᱧ ᱫᱚ ᱟᱹᱞᱤᱧ ᱫᱚ ᱵᱟᱹᱞᱤᱧ ᱪᱟᱞᱟᱣ ᱞᱮᱱᱟ, ᱟᱡ ᱮᱠᱞᱟ ᱜᱮᱞᱤᱧ ᱵᱷᱮᱡᱟ ᱠᱟᱫᱮᱭᱟ᱾ ᱟᱨ ᱫᱟᱠᱟ ᱫᱚ ᱱᱟᱦᱟᱜ ᱵᱟᱹᱞᱤᱧ ᱤᱫᱤᱭᱟᱭᱟ, ᱟᱨ ᱞᱚᱜᱚᱱ ᱜᱮ ᱨᱩᱣᱟᱹᱲᱟᱭ ᱱᱟᱦᱟᱜ ᱢᱮᱱ ᱠᱟᱜᱼᱟᱭ᱾ ᱵᱟᱹᱵᱩ ᱦᱚᱸ ᱛᱮᱦᱮᱧ ᱫᱚ ᱩᱢ ᱥᱟᱯᱷᱟ ᱠᱟᱛᱮᱱ ᱱᱚᱜᱼᱚᱭ ᱱᱤᱛᱚᱜ ᱠᱟᱨᱴᱩᱱᱮ ᱧᱮᱧᱮᱞ ᱠᱟᱱᱟ᱾ ᱦᱟᱭ ᱧᱚᱜ ᱢᱮ ᱵᱟ, ᱦᱟᱭ, ᱡᱚᱦᱟᱨ ᱧᱚᱜ ᱢᱮ᱾ ᱟᱫᱷᱟ ᱠᱚᱫᱚ ᱛᱟᱵᱚ ᱱᱚᱣᱟ ᱟᱲᱟᱜ ᱫᱚ ᱚᱢᱚᱨᱤ ᱟᱲᱟᱜ ᱠᱚ ᱢᱮᱱᱟ, ᱟᱫᱷᱟ ᱫᱚ ᱯᱟᱭᱤᱯ ᱟᱲᱟᱜ ᱠᱚᱠᱚ ᱢᱮᱱᱟ, ᱪᱮᱛᱟᱛ ᱟᱲᱟᱜ ᱠᱚ ᱪᱚ ᱠᱚ ᱢᱮᱱᱟ᱾ ᱟᱞᱮ ᱫᱚ ᱠᱷᱚᱲᱚᱢ ᱟᱲᱟᱜ ᱞᱮ ᱢᱮᱱᱟ ᱟᱞᱮ ᱥᱮᱱ ᱫᱚ᱾ ᱟᱨ ᱟᱯᱮ ᱥᱮᱱ ᱱᱟᱦᱟᱜ ᱪᱮᱫ ᱟᱲᱟᱜ ᱯᱮ ᱢᱮᱱᱟ, ᱚᱠᱟ ᱠᱚ ᱥᱮᱱ ᱱᱟᱦᱟᱜ ᱪᱮᱫ ᱟᱲᱟᱜ ᱯᱮ ᱢᱮᱱᱟ, ᱛᱚ ᱠᱚᱢᱮᱱᱴ ᱠᱟᱛᱮᱱ ᱞᱟᱹᱭ ᱢᱟ᱾ ᱟᱨ ᱱᱚᱣᱟ ᱟᱲᱟᱜ ᱫᱚ ᱛᱟᱵᱚ ᱢᱟᱲᱟᱝ ᱨᱮ ᱟᱹᱨᱩᱵ ᱴᱷᱤᱠ ᱠᱟᱛᱮᱱ ᱜᱮ ᱜᱮᱫ ᱞᱮᱠᱷᱟᱱ ᱵᱮᱥ, ᱟᱨ ᱜᱮᱫ ᱴᱷᱤᱠ ᱠᱟᱛᱮ ᱟᱹᱨᱩᱵ ᱞᱮᱠᱷᱟᱱ ᱚᱱᱟ ᱡᱟᱦᱟᱸ ᱯᱟᱭᱤᱯ ᱞᱮᱠᱟ ᱤᱭᱟᱹ ᱜᱮ ᱛᱟᱦᱮᱱᱟ, ᱵᱷᱩᱜᱟᱹᱜ ᱜᱮ ᱛᱟᱦᱮᱱᱟ, ᱚᱱᱟ ᱠᱚᱨᱮ ᱫᱟᱜ ᱛᱟᱦᱮᱱ ᱠᱷᱟᱱ ᱩᱛᱩ ᱠᱟᱛᱮ ᱩᱱᱟᱹᱜ ᱴᱮᱥᱴ ᱵᱟᱭ ᱵᱩᱡᱷᱟᱹᱜᱼᱟ᱾ ᱛᱚ ᱱᱚᱣᱟ ᱫᱚ ᱦᱚᱞᱟ ᱨᱮᱜᱮ ᱟᱹᱨᱩᱵ ᱞᱮᱫ ᱟᱹᱧ ᱛᱟᱦᱮᱱ, ᱟᱹᱨᱩᱵ ᱠᱟᱛᱮ ᱤᱧ ᱦᱤᱸᱡᱤᱫ ᱞᱮᱫᱼᱟ ᱛᱟᱦᱮᱱ, ᱛᱮᱦᱮᱧ ᱫᱚ ᱜᱮᱫ ᱦᱩᱭᱱᱟ᱾ ᱟᱨ ᱱᱚᱜᱼᱚᱭ ᱱᱚᱰᱮ ᱜᱮ ᱪᱷᱟᱝ ᱪᱷᱟᱝ ᱵᱟᱲᱟ ᱞᱟᱹᱜᱤᱫ ᱛᱟᱵᱚ᱾ ᱟᱨ ᱟᱞᱮ ᱫᱚ ᱛᱟᱨᱯᱚᱨ ᱫᱟᱠᱟ ᱴᱩᱠᱩᱡ ᱱᱚᱣᱟ ᱰᱷᱟᱹᱯᱱᱤ ᱛᱮᱞᱮ ᱛᱮᱱᱮᱜᱼᱟ᱾ ᱟᱨ ᱥᱚᱠᱛᱚ ᱱᱚᱣᱟ ᱟᱡᱵᱮᱥᱴᱚᱨ ᱠᱟᱱᱟ ᱥᱮ, ᱥᱚᱠᱛᱚ ᱞᱚᱞᱚᱜ ᱠᱟᱱᱟ, ᱫᱟᱠᱟ ᱠᱚ ᱵᱤᱞ ᱵᱤᱞᱟᱹᱜ ᱠᱟᱱᱟ, ᱚᱱᱟᱛᱮ ᱱᱚᱣᱟ ᱛᱮᱞᱮ ᱛᱮᱱ ᱠᱟᱜ ᱠᱷᱟᱱ ᱦᱟᱣᱟ ᱚᱰᱚᱠ ᱫᱟᱲᱮᱭᱟᱜ ᱠᱟᱱᱟ᱾ ᱟᱨ ᱛᱷᱟᱹᱨᱤ ᱛᱮ ᱛᱮᱱ ᱞᱮᱠᱷᱟᱱ ᱫᱚ ᱯᱩᱨᱟᱹ ᱜᱩᱵ ᱜᱩᱵᱟᱹᱜᱼᱟ ᱥᱮ, ᱚᱱᱟᱛᱮ ᱱᱚᱜᱼᱚᱭ ᱰᱷᱟᱹᱯᱱᱤ ᱛᱮᱜᱮ ᱱᱟᱦᱟᱜ ᱟᱞᱮ ᱫᱚᱞᱮ ᱛᱮᱱᱟ ᱥᱤᱛᱩᱝ ᱫᱤᱱ ᱫᱚ᱾ ᱱᱚᱣᱟ ᱚᱲᱟᱜ ᱫᱚ ᱢᱟᱹᱨᱤᱪ ᱚᱲᱟᱜ ᱠᱟᱱᱟ᱾ ᱱᱚᱰᱮ ᱵᱚᱞᱚ ᱟᱠᱟᱱ ᱠᱷᱟᱡ ᱟᱹᱪᱷᱤᱢ ᱪᱷᱟᱲᱟ ᱪᱮᱫ ᱦᱚᱸ ᱵᱟᱝ ᱚᱰᱚᱠᱚᱜᱼᱟ᱾ ᱜᱚᱴᱟ ᱜᱮ ᱢᱟᱹᱨᱤᱪ ᱜᱮ ᱛᱟᱥᱮ ᱟᱠᱟᱱᱟ᱾ ᱵᱷᱮᱜᱟᱨ ᱵᱷᱮᱜᱟᱨ ᱞᱮ ᱨᱚᱦᱚᱲ ᱟᱠᱟᱜᱼᱟ᱾ ᱟᱨ ᱫᱤᱱ ᱜᱮ ᱜᱚᱫ ᱦᱩᱭᱩᱜ ᱠᱟᱱᱟ ᱥᱮ, ᱚᱱᱟᱛᱮ ᱛᱟᱭᱚᱢᱟᱜ ᱠᱚᱫᱚ ᱛᱟᱭᱚᱢ ᱚᱱᱠᱟ᱾ ᱱᱚᱣᱟ ᱠᱚᱫᱚ ᱨᱚᱦᱚᱲ ᱟᱠᱟᱱᱟ, ᱨᱚᱦᱚᱲ ᱟᱠᱟᱱᱟ᱾ ᱛᱤᱱᱟᱹᱜ ᱜᱟᱱ ᱪᱚ ᱱᱟᱦᱟᱜ ᱵᱟᱠᱚ ᱨᱚᱦᱚᱲ ᱟᱠᱟᱱᱟ᱾ ᱟᱫᱚ ᱱᱚᱰᱮ ᱟᱡᱵᱮᱥᱴᱚᱨ ᱞᱚᱞᱚ ᱛᱮ ᱨᱚᱦᱚᱲᱚᱜ ᱠᱟᱱᱟ᱾ ᱟᱨ ᱨᱚᱦᱚᱲ ᱢᱟᱹᱨᱤᱪ ᱜᱮ ᱫᱚᱠᱟᱱ ᱠᱚᱨᱮ ᱞᱮ ᱟᱹᱠᱷᱨᱤᱧ ᱵᱟᱲᱟᱭᱮᱫᱼᱟ᱾ ᱟᱨ ᱵᱮᱨᱮᱞ ᱨᱮᱫᱚ ᱩᱱᱟᱹᱜ ᱵᱟᱭ ᱦᱟᱲᱦᱟᱫ ᱠᱟᱱ ᱛᱟᱦᱮᱱ, ᱠᱤᱱᱛᱩ ᱵᱤᱞᱤᱭᱟᱛᱮᱱ ᱫᱚ ᱟᱹᱰᱤ ᱠᱚᱰᱨᱟ ᱦᱟᱲᱦᱟᱫ ᱠᱟᱱᱟ᱾ ᱱᱚᱛᱮ ᱨᱮ ᱛᱟᱵᱚᱱ ᱵᱟᱹᱵᱩ ᱟᱡ ᱟᱭᱳ ᱯᱩᱨᱟᱹ ᱡᱳᱨᱥᱳᱨᱮ ᱪᱷᱩᱴᱟᱹᱣ ᱠᱟᱱᱟ, ᱤᱧ ᱦᱚᱸ ᱵᱟᱭ ᱛᱟᱺᱜᱤ ᱞᱮᱫᱤᱧᱟ᱾ ᱦᱮᱡ ᱠᱟᱛᱮ ᱤᱧᱤᱧ ᱜᱤᱛᱤᱡ ᱟᱠᱟᱱᱟ ᱱᱟᱜ, ᱟᱡ ᱫᱚ ᱯᱩᱨᱟᱹ ᱮᱢᱟᱜ ᱠᱟᱱᱟ ᱮᱠᱞᱟ ᱢᱟᱴᱩᱥ, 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 ᱢᱟᱴᱩᱥ᱾ ᱥᱟᱝ ᱟᱹᱲᱩ ᱪᱮ ᱤᱭᱟᱹ ᱠᱚᱸᱫᱚ ᱢᱩᱲᱟᱹ᱾ ᱫᱟᱜ ᱫᱚ ᱚᱱᱟ ᱟᱹᱲᱩ᱾ ᱪᱮᱫ ᱟᱹᱲᱩ ᱠᱚ ᱢᱮᱱᱟ ᱡᱮ? ᱠᱟᱹᱠᱩ ᱥᱟᱝ ᱟᱹᱲᱩ ᱩᱛᱩ᱾ ᱟᱨ ᱩᱞ ᱟᱹᱲᱩ᱾ ᱟᱨ ᱱᱤᱛᱚᱝ ᱥᱟᱰᱮ ᱠᱟᱱᱟ ᱛᱟᱵᱚ 4:30 ᱟᱨ ᱞᱮ ᱚᱰᱚᱠ ᱟᱠᱟᱱᱟ ᱥᱤᱛᱩᱝ ᱨᱟᱲᱮᱡ ᱨᱟᱲᱮᱡ ᱵᱤᱥᱩᱭ ᱦᱟᱴ᱾ ᱟᱨ ᱮᱠᱪᱩᱭᱮᱞᱤ ᱞᱟᱹᱭ ᱟᱠᱟᱫ ᱞᱮᱭᱟ ᱠᱚ ᱜᱚᱱᱚᱝ ᱠᱚ ᱮᱢ, ᱢᱟᱱᱮ ᱮᱢᱮᱜᱼᱟ, ᱵᱟᱝ ᱟᱹᱜᱩᱭᱮᱜᱼᱟ ᱠᱚ᱾ ᱜᱚᱱᱚᱝ ᱠᱚ ᱟᱹᱜᱩᱭᱮᱜᱼᱟ, ᱵᱟᱝᱟ ᱪᱮᱫ ᱦᱚᱸ ᱪᱮ? ᱦᱳᱭ, ᱜᱚᱱᱚᱝ ᱠᱚ ᱟᱹᱜᱩᱭᱮᱜᱼᱟ᱾ ᱪᱷᱟᱛᱟᱨ ᱢᱟᱰᱟᱲ ᱟᱹᱛᱩ ᱨᱮ ᱱᱟᱦᱟᱜ, ᱪᱷᱟᱛᱟᱨ ᱢᱟᱰᱟᱲ ᱪᱮ ᱪᱮᱫ ᱠᱚ ᱢᱮᱱᱟ, ᱚᱸᱰᱮ ᱢᱤᱫᱴᱟᱝ ᱫᱟᱹᱭ ᱦᱚᱲᱟᱜ, ᱟᱫᱚ ᱚᱸᱰᱮ ᱜᱮᱠᱚ ᱞᱟᱹᱭ ᱟᱠᱟᱫ ᱞᱮᱭᱟ᱾ ᱟᱫᱚ ᱚᱱᱟ ᱵᱟᱠᱷᱨᱟ ᱜᱮ ᱥᱟᱢᱟᱱ ᱠᱤᱨᱤᱧ ᱦᱟᱸᱜ ᱞᱮ ᱪᱟᱞᱟᱜ ᱠᱟᱱᱟ ᱟᱭᱳ ᱠᱚ᱾ ᱟᱨ ᱱᱚᱛᱮ ᱨᱮ ᱢᱮᱱᱟᱜ ᱠᱤᱱᱟ ᱰᱟᱵᱚᱨ, ᱦᱟᱭ ᱧᱚᱜ ᱢᱮ᱾ ᱟᱨ ᱱᱚᱛᱮ ᱨᱮ ᱯᱮᱥᱮᱧᱡᱟᱨ ᱫᱚ ᱵᱟᱝᱟ, ᱤᱭᱟᱹ, ᱠᱚᱱᱰᱟᱠᱴᱟᱨ, ᱦᱟᱭ ᱠᱩᱨᱩᱱ, ᱦᱟᱭ, ᱦᱟᱭ ᱢᱮ ᱵᱟᱭ ᱥᱤᱲ ᱵᱟᱲᱟᱭᱮᱜᱼᱟ᱾ ᱟᱞᱮ ᱥᱮᱴᱮᱨᱮᱱᱟ ᱱᱟᱦᱟᱜ ᱞᱮ ᱵᱤᱥᱩᱭ ᱫᱚ, ᱟᱫᱚ ᱦᱟᱴ ᱫᱚ ᱱᱟᱦᱟᱜ ᱟᱹᱣᱨᱤ ᱞᱮ ᱵᱚᱞᱚᱱᱟ, ᱜᱟᱹᱰᱤ ᱞᱮ ᱯᱟᱨᱠᱤᱝ ᱦᱚᱴᱚ ᱠᱟᱫᱟ᱾ ᱟᱨ ᱱᱤᱛᱚᱝ ᱫᱚ ᱦᱟᱴ ᱥᱮᱫ ᱞᱮ ᱪᱟᱞᱟᱜ ᱠᱟᱱᱟ᱾ ᱦᱚᱲ ᱠᱚ ᱨᱩᱣᱟᱹᱲ ᱠᱟᱱᱟ, ᱟᱞᱮ ᱞᱮ ᱪᱟᱞᱟᱜ ᱠᱟᱱᱟ᱾ ᱫᱟᱭᱟ ᱜᱮ᱾ ᱱᱚᱜᱼᱚᱭ ᱱᱚᱰᱮ ᱜᱮ ᱱᱟᱦᱟᱜ ᱞᱮ ᱦᱟᱛᱟᱣ ᱞᱟᱹᱜᱤᱫ, ᱟᱫᱚ ᱪᱮᱫ ᱱᱟᱦᱟᱜ ᱞᱮ ᱦᱟᱛᱟᱣᱟ, ᱟᱹᱣᱨᱤ ᱱᱟᱦᱟᱜ ᱞᱮ ᱠᱚᱱᱯᱷᱟᱨᱢᱚᱜᱼᱟ᱾ ᱧᱮᱞ ᱧᱚᱜ ᱞᱮᱜᱮ ᱱᱟᱦᱟᱜ ᱞᱮ᱾ ᱯᱤᱛᱚᱲ ᱠᱚ ᱪᱮ ᱠᱟᱸᱥᱟ ᱠᱚ ᱪᱮ ᱪᱮᱫ ᱠᱚ ᱱᱟᱦᱟᱜ ᱟᱭᱳᱭ ᱵᱟᱪᱷᱟᱣᱮᱫᱼᱟ᱾ ᱵᱟᱹᱵᱩ ᱛᱟᱹᱠᱤᱱ ᱫᱚ ᱜᱷᱟᱱᱴᱟᱭᱮᱫᱼᱟ ᱠᱤᱱ ᱯᱷᱳᱱ᱾ ᱟᱨ ᱱᱚᱛᱮ ᱨᱮᱫᱚ ᱥᱟᱹᱲᱤ ᱥᱟᱭᱟ ᱫᱚᱠᱟᱱ ᱠᱟᱱᱟ, ᱞᱩᱜᱽᱲᱤ ᱦᱟᱴ ᱠᱟᱱᱟ᱾ ᱦᱟᱱᱮ ᱚᱸᱰᱮ ᱢᱤᱫᱴᱟᱝ ᱠᱟᱸᱥᱟ ᱫᱚᱠᱟᱱ ᱢᱮᱱᱟᱜᱼᱟ, ᱱᱚᱰᱮ ᱢᱤᱫᱴᱟᱝ ᱠᱟᱸᱥᱟ ᱫᱚᱠᱟᱱ᱾ ᱟᱨ ᱱᱚᱛᱮ ᱫᱚ ᱟᱨᱦᱚᱸ ᱞᱩᱜᱽᱲᱤ ᱦᱟᱴ ᱜᱮ᱾ ᱟᱫᱚ ᱱᱟᱦᱟᱜ ᱟᱹᱣᱨᱤ ᱞᱮ ᱪᱟᱞᱟᱜᱼᱟ, ᱱᱚᱰᱮ ᱢᱟᱲᱟᱝ ᱞᱮ ᱠᱤᱨᱤᱧ ᱦᱩᱭ ᱞᱮᱜᱮ᱾ ᱛᱷᱟᱹᱨᱤ ᱢᱟᱲᱟᱝ ᱱᱟᱦᱟᱜ ᱮ ᱧᱮᱞᱮᱫᱼᱟ ᱛᱟᱵᱚᱱ᱾ ᱟᱫᱚ ᱪᱮᱫ ᱱᱟᱦᱟᱜ ᱮ ᱥᱤᱞᱮᱠᱥᱚᱱᱟ ᱟᱡ ᱜᱮ ᱵᱟᱲᱟᱭᱟ᱾ ᱚᱱᱟᱛᱮ ᱟᱡ ᱞᱮ ᱟᱹᱜᱩ ᱟᱠᱟᱫᱮᱭᱟ᱾ ᱟᱨ ᱦᱟᱱᱛᱮ ᱫᱚ ᱜᱷᱟᱜᱽᱨᱟ ᱠᱚ ᱢᱮᱱᱟᱜᱼᱟ, ᱵᱟᱹᱴᱤ ᱠᱚ ᱪᱷᱤᱠ ᱪᱷᱤᱠ ᱧᱮᱞᱚᱜ ᱠᱟᱱᱟ᱾ ᱛᱟᱵᱚᱱ ᱧᱩᱛᱩᱢᱮ ᱚᱞ ᱟᱞᱮ ᱠᱟᱱᱟ᱾ ᱴᱤᱝ ᱴᱷᱚᱝ᱾ ᱚᱠᱚᱭᱟᱜ ᱧᱩᱛᱩᱢ ᱵᱚ ᱚᱞ ᱦᱚᱪᱚᱭᱮᱫ? ᱵᱟᱵᱩᱣᱟᱜ᱾ ᱵᱟᱵᱩᱣᱟᱜ, ᱵᱟᱵᱟᱣᱟᱜ ᱢᱤᱫᱴᱟᱝ ᱜᱮ ᱫᱚ᱾ ᱯᱚᱛᱟᱣ ᱧᱚᱜ ᱟᱞᱮ ᱠᱟᱱᱟ ᱠᱚ, ᱯᱩᱨᱟᱹ ᱠᱚ ᱰᱤᱡᱟᱭᱤᱱ ᱟᱞᱮ ᱠᱟᱱᱟ᱾ ᱦᱟᱺᱰᱤ ᱴᱩᱠᱩᱡ ᱞᱮᱠᱟ᱾ ᱪᱮᱦᱨᱟ ᱧᱮᱞᱚᱜ ᱠᱟᱱᱟ ᱱᱤᱛᱚᱜ ᱫᱚ᱾ ᱱᱤᱛᱚᱝ ᱫᱚ ᱛᱟᱵᱚ ᱞᱩᱜᱽᱲᱤ ᱠᱤᱨᱤᱧ ᱧᱚᱜ ᱦᱩᱭᱩᱜ ᱠᱟᱱᱟ᱾ ᱥᱟᱥᱟᱝ ᱥᱟᱹᱲᱤ, ᱥᱟᱥᱟᱝ ᱠᱟᱪᱟ᱾ ᱫᱚ ᱱᱟᱦᱟᱜ ᱛᱟᱵᱚ ᱫᱚᱥᱟᱨ ᱫᱤᱱ ᱠᱟᱱᱟ ᱟᱨ ᱦᱚᱞᱟ ᱵᱷᱤᱰᱤᱭᱳ ᱵᱟᱞᱮ ᱠᱚᱢᱯᱞᱤᱴ ᱫᱟᱲᱮᱭᱟᱫᱟ᱾ ᱦᱮᱡ ᱦᱮᱡ ᱛᱮᱜᱮ ᱛᱟᱵᱚ 8ᱴᱟ ᱥᱟᱰᱮᱭᱮᱱᱟ᱾ ᱢᱟᱱᱮ ᱥᱟᱺᱜᱤᱧ ᱫᱚ ᱤᱱᱠᱟᱹ ᱫᱚ ᱥᱟᱺᱜᱤᱧ ᱜᱮᱭᱟ ᱟᱞᱮ ᱴᱷᱮᱱ ᱠᱷᱚᱱ 25-30 ᱠᱤᱞᱳᱢᱤᱴᱟᱨ ᱵᱤᱥᱩᱭ ᱦᱟᱴ᱾ ᱛᱚ ᱦᱮᱡ ᱟᱛᱮᱱ ᱤᱥᱤᱱ ᱵᱟᱲᱟ ᱦᱩᱭᱱᱟ ᱟᱨ ᱡᱚᱢ ᱵᱟᱲᱟ ᱟᱛᱮᱱ ᱜᱮ ᱡᱟᱹᱯᱤᱫ ᱦᱩᱭᱱᱟ᱾ ᱟᱨ ᱦᱟᱹᱛᱤ ᱠᱚᱞᱮ ᱟᱛᱮᱱ ᱵᱟᱲᱟᱭᱮᱫ ᱠᱚ ᱛᱟᱦᱮᱱ ᱱᱚᱛᱮ ᱨᱮ, ᱯᱟᱨᱚᱢ ᱦᱮᱡ ᱟᱠᱟᱱᱟ ᱠᱚ ᱟᱞᱮ ᱥᱮᱱ᱾ ᱟᱨ ᱚᱱᱟ ᱯᱚᱨᱮ ᱵᱟᱹᱵᱩᱭ ᱜᱮᱡᱮᱨᱟ ᱠᱮᱫ ᱠᱷᱟᱱ ᱟᱹᱞᱤᱧ ᱫᱚ ᱡᱟᱹᱯᱤᱫ ᱡᱚᱝ ᱟᱫᱟᱞᱤᱧ᱾ ᱟᱨ ᱛᱮᱦᱮᱧ ᱥᱮᱛᱟᱜ ᱨᱮᱦᱚᱸ ᱵᱟᱹᱵᱩ ᱟᱡ ᱵᱟᱵᱟ ᱫᱚ ᱱᱟᱦᱟᱜ ᱜᱤᱛᱤᱡ ᱨᱮᱜᱮ ᱵᱟᱹᱜᱤ ᱦᱚᱴᱚ ᱟᱠᱟᱫ ᱞᱤᱧᱟᱭ᱾ ᱟᱫᱚ ᱪᱮᱫ ᱠᱚ ᱢᱮᱱᱟ, ᱠᱚᱨᱚᱧᱡᱤᱭᱟ ᱫᱚ ᱵᱟᱝᱟ, ᱠᱮᱣᱡᱷᱚᱨ ᱛᱟᱵᱚ, ᱠᱮᱣᱡᱷᱚᱨ ᱰᱤᱥᱴᱨᱤᱠ ᱱᱟᱦᱟᱜ ᱨᱤᱡᱟᱨᱵᱷ ᱨᱮ ᱥᱮᱱ ᱟᱠᱟᱱᱟᱭ 5 ᱵᱟᱡᱮ ᱨᱮ᱾ ᱟᱨ ᱵᱟᱵᱟ ᱦᱚᱸ ᱦᱟᱱᱛᱮ ᱩᱫᱽᱲᱟ ᱥᱮᱫ ᱮ ᱪᱟᱞᱟᱣ ᱟᱠᱟᱱᱟ, ᱵᱷᱳᱴ ᱴᱨᱮᱱᱤᱝ ᱰᱤᱭᱩᱴᱤ ᱯᱟᱲᱟᱣ ᱟᱠᱟᱱᱟ, ᱵᱷᱳᱴ ᱰᱤᱭᱩᱴᱤ ᱴᱨᱮᱱᱤᱝ᱾ ᱟᱨ ᱵᱟᱹᱵᱩ ᱫᱚ ᱦᱟᱱᱛᱮ ᱨᱮ ᱠᱟᱨᱴᱩᱱ ᱮ ᱧᱮᱧᱮᱞ ᱠᱟᱱᱟ, ᱤᱧ ᱫᱚ ᱫᱚᱠᱟᱱ ᱰᱤᱭᱩᱴᱤ ᱨᱮ ᱛᱮᱦᱮᱧ ᱫᱚ ᱫᱩᱲᱩᱵ ᱦᱩᱭ ᱟᱠᱟᱱᱟ᱾ ᱟᱨ ᱛᱮᱦᱮᱧ ᱫᱚ ᱛᱟᱵᱚ ᱟᱞᱮ ᱥᱮᱱ ᱫᱚ ᱯᱩᱨᱟᱹ ᱨᱤᱢᱤᱞ ᱟᱠᱟᱫᱼᱟᱭ᱾ ᱡᱟᱹᱯᱩᱫ ᱦᱤᱡᱩᱜ ᱞᱟᱹᱜᱤᱫ ᱪᱮᱫ ᱵᱟᱛᱭᱟ ᱪᱚᱝ, ᱟᱫᱚ ᱟᱹᱣᱨᱤ ᱥᱮᱴᱮᱨᱚᱜᱼᱟ ᱱᱟᱦᱟᱜ᱾ ᱧᱩᱨ ᱫᱚᱭ ᱧᱩᱨ ᱵᱟᱲᱟᱭᱮᱫ ᱛᱟᱦᱮᱱ ᱜᱮ ᱠᱚᱢ ᱥᱚᱢ ᱤᱱᱠᱟᱹ, ᱫᱷᱩᱲᱤ ᱥᱟᱢᱴᱟᱜ ᱞᱮᱠᱟ᱾ ᱟᱨ ᱱᱤᱛᱚᱝ ᱫᱚ ᱱᱟᱦᱟᱜ ᱨᱤᱞᱟᱹᱢᱟᱞᱟ ᱫᱷᱟᱨᱟ ᱟᱠᱟᱫᱼᱟᱭ, ᱥᱤᱛᱩᱝ ᱫᱷᱟᱨᱟ ᱟᱠᱟᱫ ᱜᱮᱭᱟᱭ, ᱠᱤᱱᱛᱩ ᱩᱵ ᱜᱮ ᱵᱩᱡᱷᱟᱹᱜ ᱠᱟᱱᱟ᱾ ᱟᱨ ᱢᱤᱫ ᱰᱚᱸᱰᱮᱠ ᱱᱟᱦᱟᱜ ᱫᱚᱠᱟᱱ ᱨᱮ ᱫᱩᱲᱩᱵ ᱫᱩᱲᱩᱵ, ᱛᱟᱨᱯᱚᱨᱮ ᱫᱚ ᱱᱟᱦᱟᱜ ᱫᱩᱫᱲᱩᱢ ᱥᱟᱱᱟᱧ ᱠᱷᱟᱱ ᱱᱟᱦᱟᱜ ᱤᱧ ᱵᱚᱱᱫ ᱠᱟᱜᱼᱟ᱾ ᱦᱟᱭ, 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 ᱥᱮᱴᱮᱨ ᱮᱱᱟᱭ ᱛᱟᱵᱚ ᱰᱟᱭᱵᱷᱟᱨ ᱵᱟᱹᱵᱩ᱾ ᱠᱮᱣᱡᱷᱚᱨ ᱮ ᱪᱟᱞᱟᱣ ᱞᱮᱱᱟ ᱛᱟᱵᱚ᱾ ᱱᱤᱛᱚᱜ ᱩᱛᱟᱹᱨ ᱮ ᱦᱮᱡ ᱮᱱᱟ᱾ ᱥᱟᱰᱮ ᱠᱟᱱᱟ 3ᱴᱟ᱾ ᱵᱳᱨᱤᱝ ᱟᱠᱟᱱᱟᱭ᱾ ᱪᱮ ᱴᱤᱵᱮᱞ? ᱴᱤᱵᱮᱞ ᱪᱮ ᱵᱳᱨᱤᱝ? ᱰᱷᱟᱝᱠᱚᱲ᱾ ᱰᱷᱟᱝᱠᱚᱲ᱾ ᱟᱨ ᱚᱠᱚᱭ ᱛᱟᱠᱚᱣᱟᱜ ᱤᱧ ᱪᱟᱞᱟᱣ ᱞᱮᱱᱟ ᱛᱟᱵᱚᱱ, ᱚᱱᱟ ᱦᱚᱧ ᱞᱟᱹᱭ ᱧᱚᱜ ᱟᱯᱮᱭᱟ ᱯᱟᱪᱮ᱾ ᱦᱳᱭ᱾ ᱡᱟᱦᱟᱸᱭ ᱥᱩᱯᱟᱨ ᱦᱤᱴ ᱞᱮᱱᱟ ᱛᱟᱵᱚᱱ, ᱟᱸᱡᱚᱢ ᱟᱠᱟᱫ ᱜᱮᱭᱟ ᱯᱮ, ᱪᱷᱩᱴᱠᱤ ᱯᱩᱴᱠᱤ ᱟᱞᱵᱚᱢ᱾ ᱩᱱᱠᱤᱱ, ᱥᱮᱨᱮᱧ ᱧᱚᱜ ᱢᱮ ᱠᱟᱹᱡ ᱤᱭᱟᱹᱛᱮ, ᱥᱚᱨᱴ ᱛᱮ᱾ ᱩᱱᱠᱤᱱ ᱡᱟᱦᱟᱸᱭ ᱯᱨᱚᱰᱟᱠᱥᱚᱱ ᱟᱨ ᱵᱟᱝᱢᱟ ᱯᱨᱚᱰᱩᱥᱚᱨ᱾ ᱯᱨᱚᱰᱩᱥᱚᱨ ᱟᱨ ᱟᱹᱠᱤᱱᱟᱜ ᱪᱮᱱᱮᱞ ᱨᱮᱜᱮ ᱠᱤᱱ ᱟᱲᱟᱜ ᱞᱮᱫᱼᱟ᱾ ᱩᱱᱠᱤᱱ ᱚᱲᱟᱜ ᱪᱟᱞᱟᱣ ᱦᱩᱭ ᱞᱮᱱᱟ ᱛᱟᱵᱚᱱ᱾ ᱟᱨ ᱩᱱᱟᱹᱜ ᱜᱟᱱ ᱠᱚ ᱥᱟᱢᱵᱟᱣ ᱟᱠᱟᱫ ᱛᱤᱧᱟᱹ ᱛᱟᱵᱚᱱ, ᱨᱟᱹᱥᱠᱟᱹ ᱛᱮ ᱪᱮ ᱪᱮᱫ ᱛᱮ᱾ ᱞᱟᱹᱰᱩ᱾ ᱞᱟᱹᱰᱩ ᱠᱚ ᱛᱟᱵᱚᱱ᱾ ᱜᱤᱯᱷᱴ᱾ ᱟᱨ ᱟᱹᱰᱤ ᱢᱟᱱᱮ ᱥᱚᱨᱴ ᱴᱟᱭᱤᱢ ᱨᱮ ᱢᱟᱱᱮ ᱪᱟᱞᱟᱣ ᱮᱱᱟᱹᱧ ᱦᱮᱡ ᱮᱱᱟᱹᱧ ᱛᱟᱵᱚᱱ᱾ ᱛᱚ ᱟᱹᱰᱤ ᱫᱤᱱ ᱠᱷᱚᱱ ᱟᱹᱠᱤᱱᱟᱜ ᱪᱮᱱᱮᱞ ᱦᱚᱸ ᱱᱟᱜ ᱵᱚᱱᱫ ᱟᱠᱟᱱᱟ᱾ ᱪᱮᱫ ᱠᱷᱟᱹᱛᱤᱨ ᱵᱚᱱᱫ ᱟᱠᱟᱱᱟ ᱟᱹᱞᱤᱧ ᱦᱚᱸ ᱵᱟᱹᱞᱤᱧ ᱠᱩᱞᱤ ᱫᱟᱲᱮᱭᱟᱜ ᱠᱤᱱᱟ᱾ ᱟᱨ ᱫᱚᱦᱲᱟ ᱱᱟᱜ ᱡᱩᱫᱤ ᱧᱟᱯᱟᱢ ᱦᱩᱭᱩᱜ ᱠᱷᱟᱱ ᱞᱤᱧ ᱠᱩᱞᱤᱭᱮᱭᱟ, ᱩᱱᱟᱹᱜ ᱪᱮᱦᱨᱟ ᱵᱷᱤᱭᱩ ᱪᱟᱞᱟᱜ ᱠᱟᱱᱟ ᱛᱟᱦᱮᱸᱫ, ᱪᱮᱫ ᱠᱷᱟᱹᱛᱤᱨ ᱱᱟᱜ ᱠᱤᱱ ᱵᱚᱱᱫ ᱟᱠᱟᱫᱼᱟ ᱪᱮ? ᱦᱮᱸ᱾ ᱚᱱᱟ ᱫᱚ ᱡᱟᱦᱟᱸᱭᱮᱱ ᱜᱮ ᱛᱟᱵᱚᱱ ᱱᱟᱜ, ᱚᱱᱟ ᱫᱚ ᱧᱟᱯᱟᱢ ᱞᱮᱠᱷᱟᱱ ᱵᱚ ᱠᱩᱞᱤ ᱠᱤᱱᱟ᱾ ᱟᱨ ᱪᱮᱫ ᱪᱮᱫ ᱠᱚᱵᱤᱱ ᱵᱷᱮᱡᱟ ᱟᱠᱟᱫᱼᱟ ᱱᱟᱜ? ᱪᱮᱫ ᱯᱨᱚᱰᱟᱠᱥᱚᱱ ᱨᱮᱭᱟᱜ ᱧᱩᱛᱩᱢ ᱵᱟᱢ ᱞᱟᱹᱭ ᱞᱮᱫᱟ? ᱯᱨᱚᱰᱟᱠᱥᱚᱱ ᱛᱟᱵᱚᱱ ᱵᱟᱥᱚᱱᱛᱤ ᱥᱚᱨᱮᱱ᱾ ᱥᱚᱨᱮᱱ᱾ ᱥᱟᱱᱛᱟᱞᱤ ᱥᱟᱱᱛᱟᱲᱤ ᱯᱨᱚᱰᱟᱠᱥᱚᱱ᱾ ᱯᱨᱚᱰᱟᱠᱥᱚᱱ᱾ ᱪᱷᱩᱴᱠᱤ ᱵᱩᱴᱠᱤ᱾ ᱪᱷᱩᱴᱠᱤ ᱵᱩᱴᱠᱤ᱾ ᱡᱚᱛᱚ ᱠᱷᱚᱱ ᱦᱟᱭᱮᱥᱴ ᱯᱷᱮᱢᱚᱥ᱾ ᱪᱮᱫ ᱞᱮᱠᱟ ᱥᱮᱨᱮᱧ ᱠᱚ ᱵᱟᱹᱧ ᱩᱭᱦᱟᱹᱨ ᱮᱫᱟ᱾ ᱥᱮᱨᱮᱧ ᱪᱮᱫ ᱞᱮᱠᱟ? ᱚᱱᱠᱟ ᱜᱮ᱾ ᱪᱷᱩᱴᱠᱤ ᱵᱩᱴᱠᱤ ᱥᱮᱨᱮᱧ ᱫᱚ ᱛᱟᱵᱚ ᱱᱚᱝᱠᱟ ᱥᱚᱨᱴ ᱫᱷᱟᱨᱟ ᱛᱮ ᱱᱟᱜ ᱤᱧ ᱞᱟᱹᱭ ᱟᱯᱮ ᱠᱟᱱᱟ, ᱵᱟᱠᱷᱟᱱ ᱵᱟᱯᱮ ᱴᱷᱤᱠᱟᱹᱭᱟ ᱚᱠᱟ ᱟᱞᱵᱚᱢ ᱠᱟᱱᱟ ᱢᱮᱱᱛᱮ᱾ ᱟᱹᱰᱤ ᱟᱹᱰᱤ ᱢᱩᱥᱠᱤᱞ ᱛᱮ ᱪᱚᱠᱞᱮᱴ ᱵᱚᱭ ᱦᱤᱨᱳ ᱠᱚᱲᱟᱧ ᱧᱟᱢ ᱟᱠᱟᱣᱟᱱ᱾ ᱟᱹᱰᱤ ᱟᱹᱰᱤ ᱵᱟᱹᱲᱤᱭᱟᱹ ᱛᱮ ᱦᱤᱨᱳ ᱦᱮᱰᱥᱚᱢ ᱠᱚᱲᱟ ᱨᱮᱫᱚᱧ ᱡᱟᱶᱟᱭ ᱟᱠᱟᱱ᱾ ᱰᱚᱵᱚᱞ ᱰᱚᱵᱚᱞ ᱪᱩᱨᱤ ᱛᱤᱧ, ᱰᱚᱵᱚᱞ ᱰᱚᱵᱚᱞ ᱛᱤᱨᱤ ᱛᱤᱧ, ᱵᱩᱴᱠᱤ ᱠᱷᱚᱱ ᱪᱷᱩᱴᱠᱤ ᱫᱚ ᱛᱟᱦᱩᱸ ᱱᱟᱯᱟᱭ ᱛᱤᱧ᱾ ᱵᱩᱴᱠᱤ ᱥᱟᱞᱟᱜ, ᱵᱩᱴᱠᱤ ᱥᱟᱞᱟᱜ ᱫᱩᱞᱟᱹᱲ ᱢᱚᱥ ᱢᱚᱥ᱾ ᱢᱚᱥᱛ ᱵᱩᱡᱷᱟᱹᱜ ᱠᱟᱱᱟ, ᱪᱩᱴᱠᱤ ᱥᱟᱞᱟᱜ ᱫᱚ ᱞᱟᱹᱲᱛᱤ ᱜᱤᱧ ᱵᱷᱟᱜ ᱜᱚᱫᱚᱜ ᱠᱟᱱ᱾ ᱦᱳᱭ ᱛᱟᱵᱚ, ᱚᱱᱟ ᱥᱮᱨᱮᱧ ᱨᱤᱱ ᱯᱨᱚᱰᱩᱥᱚᱨ ᱵᱟᱥᱚᱱᱛᱤ ᱢᱩᱨᱢᱩ, ᱵᱟᱥᱚᱱᱛᱤ ᱥᱚᱨᱮᱱ, ᱥᱟᱱᱛᱟᱞᱤ ᱯᱨᱚᱰᱟᱠᱥᱚᱱ, ᱩᱱᱠᱩ ᱚᱲᱟᱜ ᱜᱮ ᱪᱟᱞᱟᱣ ᱞᱮᱱᱟᱭ ᱛᱟᱦᱮᱱᱚᱜ᱾ ᱮᱠᱪᱩᱭᱮᱞᱤ ᱦᱚᱴᱟᱛ ᱯᱨᱳᱜᱨᱟᱢ ᱨᱮ᱾ ᱦᱚᱴᱟᱛ ᱯᱨᱳᱜᱨᱟᱢ ᱨᱮ ᱪᱟᱞᱟᱣ ᱟᱭ᱾ ᱟᱨ ᱮᱠᱪᱩᱭᱮᱞᱤ ᱚᱸᱰᱮ ᱱᱟᱦᱟᱜ ᱱᱮᱛᱟᱨ ᱢᱟ ᱦᱟᱸᱜ ᱴᱨᱟᱱᱥᱯᱷᱟᱨ ᱟᱠᱟᱱᱟ ᱠᱤᱱ ᱦᱟᱱᱛᱮ ᱠᱮᱣᱚᱱᱡᱷᱚᱨ ᱥᱮᱫ, ᱛᱚ ᱚᱱᱛᱮ ᱨᱮ ᱚᱲᱟᱜ ᱠᱚ ᱵᱮᱱᱟᱣ ᱟᱠᱟᱫᱼᱟ ᱠᱤᱱ ᱥᱮ, ᱛᱚ ᱚᱱᱟ ᱚᱲᱟᱜ ᱜᱮ ᱯᱨᱚᱛᱤᱥᱴᱷᱟᱭᱮᱫᱼᱟ ᱠᱚ ᱛᱮᱦᱮᱧ᱾ ᱟᱫᱚ ᱚᱸᱰᱮ ᱜᱮ ᱤᱫᱤ ᱦᱚᱴᱚ ᱠᱟᱫ ᱠᱚᱣᱟᱭ ᱯᱮᱲᱟ ᱠᱚ, ᱦᱮᱸ ᱪᱮ ᱜᱚ? ᱦᱳᱭ, ᱦᱚᱸ, ᱵᱟᱹᱵᱩ ᱦᱚᱸ ᱡᱚᱢ ᱟᱠᱟᱫ ᱜᱮᱭᱟᱭ᱾ ᱛᱟᱯᱚᱨᱮ ᱚᱸᱰᱮ ᱜᱮ ᱤᱫᱤ ᱦᱚᱴᱚ ᱠᱟᱫ ᱠᱚᱣᱟᱭ᱾ ᱟᱫᱚ ᱟᱞᱮ ᱞᱟᱹᱜᱤᱫ ᱛᱤᱱᱟᱹᱜ ᱜᱟᱱ ᱜᱤᱯᱷᱴ ᱠᱚᱠᱚ ᱵᱷᱮᱡᱟ ᱟᱠᱟᱫᱼᱟ, ᱟᱨ ᱚᱱᱟ ᱠᱚᱜᱮ ᱧᱮᱞ ᱧᱟᱢ ᱢᱟ ᱛᱟᱵᱚ᱾ ᱟᱨ ᱪᱮᱫ ᱠᱚ ᱱᱟᱦᱟᱜ ᱠᱚ ᱵᱷᱮᱡᱟ ᱟᱠᱟᱫᱼᱟ, ᱟᱞᱮ ᱦᱚᱸ ᱱᱟᱦᱟᱜ ᱵᱟᱞᱮ ᱧᱮᱞ ᱟᱠᱟᱫᱼᱟ᱾ ᱟᱯᱮ ᱥᱟᱶ ᱛᱮᱜᱮ ᱟᱞᱮ ᱦᱚᱸ ᱱᱟᱦᱟᱜ ᱧᱮᱞᱟᱞᱮ, ᱡᱚᱢᱟᱜ ᱠᱟᱱᱟ ᱪᱮ ᱪᱮᱫ ᱠᱟᱱᱟ, ᱧᱮᱞᱟᱵᱚᱱ ᱱᱟᱦᱟᱜ᱾ ᱪᱚᱞᱚ, ᱴᱷᱤᱠ ᱜᱮᱭᱟ᱾ ᱦᱮᱸ, ᱱᱚᱜᱼᱚᱭ ᱱᱚᱣᱟ ᱠᱚ ᱱᱟᱜ ᱠᱚ ᱵᱷᱮᱡᱟ ᱟᱠᱟᱫ ᱛᱟᱵᱚᱱ᱾ ᱪᱮᱫ ᱠᱟᱱᱟ ᱠᱚ? ᱵᱚᱰᱚᱡ ᱦᱟᱺᱰᱤ, ᱪᱮᱛᱟᱱ ᱦᱟᱺᱰᱤ᱾ ᱨᱚᱥᱜᱩᱞᱟᱹ᱾ ᱚ, ᱱᱚᱛᱮ ᱧᱚᱜ ᱢᱮ, ᱨᱚᱥᱜᱩᱞᱟᱹ ᱞᱮᱠᱟ ᱦᱚᱸ ᱵᱟᱭ ᱧᱮᱞᱚᱜ ᱠᱟᱱᱟ᱾ ᱨᱚᱥᱜᱩᱞᱟᱹ᱾ ᱯᱩᱨᱟᱹ ᱢᱤᱫ ᱰᱟᱵᱟ ᱛᱟᱵᱚᱱ᱾ ᱦᱮᱸ, ᱟᱹᱰᱤ ᱟᱹᱰᱤ ᱥᱟᱨᱦᱟᱣ᱾ ᱟᱨ ᱥᱟᱹᱜᱟᱹᱭ ᱛᱮᱫᱚ ᱱᱟᱦᱟᱜ ᱦᱟᱛᱚᱢ ᱠᱩᱢᱟᱹᱝ ᱠᱤᱱ ᱦᱩᱭᱩᱜᱼᱟ᱾ ᱟᱫᱚ ᱟᱹᱰᱤ ᱟᱹᱰᱤ ᱥᱟᱨᱦᱟᱣ ᱦᱟᱛᱚᱢ ᱠᱩᱢᱟᱹᱝ ᱱᱚᱣᱟ ᱨᱚᱥᱜᱩᱞᱟᱹ ᱡᱚᱵᱮ ᱞᱟᱹᱰᱩ ᱵᱷᱮᱡᱟ ᱞᱟᱹᱜᱤᱫ ᱛᱮ᱾ ᱛᱟᱯᱚᱨᱮ ᱱᱚᱣᱟ ᱨᱮ ᱛᱟᱵᱚ ᱢᱤᱫ ᱯᱚᱴᱚᱢ ᱪᱮᱫ ᱠᱚᱪᱚ ᱱᱟᱦᱟᱜ ᱠᱚ ᱯᱚᱴᱚᱢ ᱟᱠᱟᱫ ᱛᱟᱭᱟ, ᱜᱷᱮᱸᱴ ᱟᱠᱟᱫ ᱛᱟᱭᱟ ᱠᱚ᱾ ᱧᱮᱞ ᱟᱵᱚ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱣᱟᱦ, ᱱᱚᱰᱮ ᱫᱚ ᱢᱤᱴᱷᱟ ᱠᱚ ᱢᱮᱱᱟᱜᱼᱟ, ᱪᱮᱫ ᱠᱚᱪᱚ ᱦᱮᱲᱮᱢ ᱦᱮᱲᱮᱢ ᱞᱟᱹᱰᱩ ᱟᱹᱰᱤ ᱠᱚ᱾ ᱜᱮ ᱯᱨᱚᱠᱟᱨᱟᱜ᱾ ᱦᱮᱲᱮᱢ ᱞᱟᱹᱰᱩ ᱢᱮᱱᱟᱜᱼᱟ ᱱᱚᱰᱮ ᱦᱚᱸ᱾ ᱛᱚ ᱟᱹᱰᱤ ᱟᱹᱰᱤ ᱥᱟᱨᱦᱟᱣ᱾ ᱟᱨᱦᱚᱸ ᱵᱚᱱ ᱧᱮᱞᱟ᱾ ᱛᱩᱢᱫᱟᱜ, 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 ᱣᱟᱣ, ᱣᱟᱣ, ᱣᱟᱣ᱾ ᱱᱚᱜᱼᱚᱭ ᱛᱟᱵᱚᱱ ᱠᱟᱡᱩ ᱵᱤᱥᱠᱩᱴ᱾ ᱠᱟᱡᱩ ᱵᱤᱥᱠᱩᱴ ᱠᱟᱱᱟ ᱱᱚᱣᱟ ᱫᱚ᱾ ᱡᱟ ᱦᱳ᱾ ᱟᱹᱰᱤ ᱟᱹᱰᱤ ᱥᱟᱨᱦᱟᱣ ᱟᱨᱦᱚᱸ᱾ ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱱᱚᱰᱮ ᱪᱮᱫ ᱢᱮᱱᱟᱜᱼᱟ ᱜᱚ? ᱱᱚᱰᱮ ᱦᱚᱸ ᱚᱱᱠᱟᱱ ᱵᱤᱥᱠᱩᱴ ᱞᱮᱠᱟᱱᱟᱜ ᱜᱮ᱾ ᱵᱨᱟᱱᱰ ᱫᱷᱟᱨᱟ ᱜᱮᱭᱟ ᱵᱤᱥᱠᱩᱴ᱾ ᱱᱚᱣᱟ ᱫᱚ ᱱᱤᱢᱠᱤ ᱞᱮᱠᱟᱱ ᱴᱟᱭᱤᱯ ᱠᱟᱱᱟ ᱪᱮ ᱪᱮᱫ ᱞᱮᱠᱟᱱ ᱴᱟᱭᱤᱯ ᱠᱟᱱᱟ? ᱪᱮᱫ ᱚᱞ ᱟᱠᱟᱱᱟ? ᱪᱮᱫ ᱠᱚ ᱚᱞ ᱟᱠᱟᱱᱟ? ᱢᱤᱴᱷᱟᱭ ᱞᱮᱠᱟ ᱜᱮ ᱚᱞ ᱟᱠᱟᱱᱟ᱾ ᱛᱚ ᱱᱚᱜᱼᱚᱭ ᱱᱟᱦᱟᱜ ᱛᱟᱵᱚᱱ ᱞᱟᱹᱰᱩ ᱫᱚ, ᱩᱱᱟᱹᱜ ᱜᱟᱱ ᱞᱟᱹᱰᱩ᱾ ᱱᱚᱣᱟ ᱫᱚ ᱵᱟᱥᱚᱱᱛᱤ ᱥᱚᱨᱮᱱ ᱥᱟᱱᱛᱟᱞᱤ ᱯᱨᱚᱰᱟᱠᱥᱚᱱ ᱠᱷᱚᱱᱟᱜ ᱦᱮᱡ ᱟᱠᱟᱱᱟ᱾ ᱵᱟᱹᱵᱩ ᱢᱮᱱ ᱥᱟᱱᱟᱭ᱾ ᱵᱟᱹᱵᱩ ᱨᱟᱹᱥᱠᱟᱹ ᱩᱛᱟᱹᱨ ᱟᱠᱟᱱᱟ᱾ ᱛᱚ ᱟᱹᱣᱨᱤ ᱱᱟᱜ ᱞᱮ ᱵᱩᱦᱱᱤ ᱜᱚᱫᱟ, ᱟᱨ ᱡᱚᱢᱟᱞᱮ ᱱᱟᱜ᱾ ᱱᱤᱛᱚᱜ ᱠᱟᱹᱡ ᱫᱟᱠᱟ ᱠᱚᱞᱮ ᱡᱚᱢ ᱟᱠᱟᱫᱟ ᱥᱮ, ᱴᱮᱥ ᱴᱮᱥ ᱵᱩᱡᱷᱟᱹᱜ ᱠᱟᱱᱟ ᱞᱟᱡ ᱠᱚ᱾ ᱟᱨ ᱮᱲᱮ ᱠᱟᱛᱷᱟ ᱛᱟᱵᱚ, ᱤᱧ ᱫᱚ ᱢᱤᱫᱴᱟᱝ ᱱᱚᱰᱮ ᱠᱷᱚᱱᱤᱧ ᱵᱩᱦᱱᱤ ᱜᱚᱫ ᱟᱠᱟᱫᱟ᱾ ᱥᱤᱵᱤᱞ ᱠᱟᱱ ᱜᱮᱭᱟ᱾ ᱛᱚ ᱟᱞᱮ ᱯᱟᱥᱴᱟ ᱥᱮᱫ ᱠᱷᱚᱱ ᱫᱚ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱱᱚᱝᱠᱟ ᱛᱟᱵᱚ ᱛᱮᱦᱮᱧᱟᱜ ᱵᱷᱤᱰᱤᱭᱳ ᱛᱟᱦᱮᱸ ᱠᱟᱱᱟ, ᱦᱚᱞᱟᱱᱟᱜ ᱠᱚ ᱛᱮᱦᱮᱧᱟᱜ ᱠᱚ ᱥᱚᱲᱮᱭᱮᱱᱟ᱾ ᱟᱨ ᱢᱤᱫ ᱫᱤᱱ ᱨᱮᱭᱟᱜ ᱢᱟ, ᱢᱤᱫ ᱫᱤᱱ ᱨᱮᱢᱟ ᱵᱟᱵᱚ ᱠᱚᱢᱯᱞᱤᱴ ᱫᱟᱲᱮᱭᱟᱫᱟ᱾ ᱢᱤᱫ ᱫᱤᱱ ᱢᱤᱫ ᱫᱤᱱ ᱚᱱᱠᱟ ᱜᱮ ᱛᱟᱵᱚ ᱠᱚᱱᱴᱮᱱᱴ ᱠᱚ ᱵᱟᱭ ᱧᱟᱢᱚᱜᱼᱟ, ᱚᱱᱟᱛᱮ ᱱᱟᱜ ᱵᱟᱨᱥᱤᱧ ᱨᱮ ᱢᱤᱫᱴᱟᱝ ᱵᱞᱚᱜ ᱦᱩᱭᱩᱜᱼᱟ᱾ ᱛᱚ ᱡᱟᱦᱟᱸ ᱜᱮ ᱜᱚᱫ ᱟᱠᱟᱱ ᱜᱮ, ᱟᱨ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱜᱼᱟ ᱵᱚ᱾ ᱟᱨ ᱜᱳᱞᱰ ᱠᱚᱞᱮᱠᱥᱚᱱ ᱵᱷᱤᱰᱤᱭᱳ ᱞᱤᱧ ᱟᱹᱜᱩ ᱞᱮᱜᱼᱟ ᱛᱟᱵᱚ, ᱚᱱᱟᱨᱮ ᱠᱤᱪᱷᱤ ᱜᱟᱱ ᱦᱚᱲ ᱱᱟᱦᱟᱜ ᱠᱚᱢᱮᱱᱴ ᱟᱠᱟᱫ ᱯᱮ᱾ ᱛᱚ ᱵᱟᱹᱲᱤᱡ ᱠᱚᱢᱮᱱᱴ ᱠᱚᱫᱚ ᱤᱧ ᱫᱚ ᱵᱚᱦᱚᱜ ᱨᱮᱫᱚ ᱵᱟᱹᱧ ᱥᱟᱢᱵᱟᱣ ᱵᱟᱲᱟᱭᱟ, ᱟᱫᱚ ᱢᱮᱱ ᱜᱮ ᱱᱟᱦᱟᱜ ᱤᱧ ᱢᱮᱱᱮᱜᱼᱟ ᱡᱮ ᱟᱫᱷᱟ ᱦᱚᱲ ᱠᱚ ᱠᱚᱢᱮᱱᱴ ᱟᱠᱟᱫᱼᱟ, ᱵᱟᱝᱢᱟ ᱟᱢ ᱫᱚ ᱫᱮᱠᱷᱟᱣ ᱦᱚᱪᱚᱜ ᱠᱟᱱᱟᱢ, ᱟᱢᱟᱜ ᱩᱱᱟᱹᱜ ᱢᱮᱱᱟᱜᱼᱟ ᱢᱮᱱᱛᱮ, ᱱᱤᱱᱟᱹᱜ ᱢᱮᱱᱟᱜᱼᱟ ᱛᱤᱧ ᱢᱮᱱᱛᱮ ᱫᱮᱠᱷᱟᱣ ᱦᱚᱪᱚᱜ ᱠᱟᱱᱟ᱾ ᱫᱮᱠᱷᱟᱣ ᱦᱚᱪᱚ ᱠᱟᱛᱷᱟ ᱫᱚ ᱵᱟᱝᱟ ᱛᱟᱵᱚ, ᱤᱧ ᱨᱮᱱ ᱥᱟᱵᱥᱠᱨᱟᱭᱵᱟᱨ ᱠᱚ, ᱤᱧ ᱨᱮᱱ ᱯᱷᱚᱞᱳᱣᱟᱨᱥ ᱠᱚ ᱟᱨ ᱡᱚᱴᱟᱣ ᱠᱩᱲᱤ ᱠᱚ ᱵᱟᱝᱠᱷᱟᱱ ᱫᱟᱹᱭ ᱛᱟᱠᱚ ᱢᱟᱹᱭ ᱛᱟᱠᱚ ᱠᱚ ᱰᱤᱢᱟᱱᱰ ᱞᱮᱫ ᱛᱮ ᱡᱮ ᱡᱩᱭᱮᱞᱟᱨᱤ ᱠᱚᱞᱮᱠᱥᱚᱱ ᱵᱷᱤᱰᱤᱭᱳ ᱟᱹᱜᱩᱭ ᱢᱮ, ᱚᱱᱟ ᱠᱷᱟᱹᱛᱤᱨ ᱤᱧ ᱟᱹᱜᱩ ᱞᱮᱫᱼᱟ, ᱟᱹᱜᱩ ᱞᱮᱫ ᱟᱹᱧ ᱛᱟᱵᱚ᱾ ᱛᱚ ᱵᱟᱹᱲᱤᱡ ᱫᱚ ᱟᱞᱚᱯᱮ ᱢᱚᱱᱮᱭᱟ, ᱟᱨ ᱚᱠᱚᱭ ᱠᱚ ᱵᱟᱹᱲᱤᱡ ᱯᱮ ᱢᱚᱱᱮᱭᱮᱜᱼᱟ ᱩᱱᱠᱩ ᱫᱚ ᱩᱭᱦᱟᱹᱨ ᱜᱮ ᱛᱟᱯᱮ ᱵᱟᱹᱲᱤᱡᱼᱟ᱾ ᱟᱨ ᱡᱟᱹᱥᱛᱤ ᱫᱚ ᱱᱟᱦᱟᱜ ᱪᱮᱫ ᱦᱚᱸ ᱵᱟᱹᱧ ᱢᱮᱱᱮᱫᱼᱟ᱾ ᱟᱨᱦᱚᱸ ᱠᱤᱪᱷᱤ ᱜᱟᱱ ᱫᱚᱠᱚ ᱢᱮᱱᱮᱫᱼᱟ ᱡᱮ ᱳᱵᱷᱟᱨ ᱥᱢᱟᱨᱴᱚᱜ ᱠᱟᱱᱟᱢ ᱥᱚᱨᱚᱥᱚᱛᱤ ᱫᱟᱹᱭ᱾ ᱛᱚ ᱤᱧ ᱫᱚ ᱵᱟᱹᱧ ᱳᱵᱷᱟᱨ ᱥᱢᱟᱨᱴᱚᱜ ᱠᱟᱱᱟ ᱛᱟᱵᱚ, ᱡᱟᱦᱟᱸ ᱞᱮᱠᱟ ᱢᱤᱱᱟᱹᱧᱟ ᱥᱤᱢᱯᱚᱞ ᱜᱮ ᱢᱤᱱᱟᱹᱧᱟ᱾ ᱟᱨ ᱤᱧᱟᱹᱜ ᱢᱚᱱᱮ ᱛᱮᱢᱟ ᱵᱟᱹᱧ ᱳᱵᱷᱟᱨ ᱥᱢᱟᱨᱴᱚᱜ ᱠᱟᱱᱟ᱾ ᱟᱨ ᱪᱮᱫ ᱞᱮᱠᱟ ᱠᱚ ᱳᱵᱷᱟᱨ ᱥᱢᱟᱨᱴᱚᱜᱼᱟ ᱚᱱᱟ ᱦᱚᱸ ᱤᱧ ᱫᱚ ᱱᱟᱦᱟᱜ ᱵᱟᱹᱧ ᱵᱟᱰᱟᱭᱟ᱾ ᱛᱚ ᱟᱢ ᱯᱟᱞᱮᱱ ᱟᱹᱲᱤᱥᱟᱹᱧ ᱠᱟᱱᱟᱢ ᱢᱚᱱᱮ ᱢᱚᱱᱮᱛᱮ, ᱚᱱᱟ ᱠᱷᱟᱹᱛᱤᱨ ᱨᱚᱲ ᱟᱲᱟᱝ ᱠᱚ ᱵᱟᱝᱠᱷᱟᱱ ᱱᱚᱣᱟ ᱵᱷᱤᱰᱤᱭᱳ ᱠᱚᱨᱟᱣ ᱥᱴᱟᱭᱤᱞ ᱠᱚ ᱳᱵᱷᱟᱨ ᱥᱴᱟᱭᱤᱞ ᱫᱷᱟᱨᱟᱢ ᱵᱩᱡᱷᱟᱹᱣᱮᱫᱼᱟ᱾ ᱛᱚ ᱡᱟᱦᱟᱸ ᱜᱚᱫ ᱟᱠᱟᱱ ᱜᱮ ᱚᱱᱟ ᱫᱚ, ᱡᱟᱦᱟᱸ ᱛᱤᱱᱟᱹᱜ ᱵᱟᱹᱲᱤᱡ ᱯᱮ ᱠᱚᱢᱮᱱᱴ ᱨᱮᱦᱚᱸ, ᱡᱟᱦᱟᱸ ᱛᱤᱱᱟᱹᱜ ᱟᱹᱲᱤᱥᱚᱜ ᱨᱮᱦᱚᱸ ᱯᱮ, ᱤᱧ ᱫᱚ ᱵᱷᱤᱰᱤᱭᱳ ᱵᱮᱱᱟᱣ ᱫᱚ ᱱᱟᱦᱟᱜ ᱵᱟᱹᱧ ᱵᱟᱹᱜᱤᱭᱮᱫ ᱜᱮᱭᱟ ᱟᱨ ᱠᱚᱱᱴᱤᱱᱤᱭᱩ ᱪᱟᱹᱞᱩ ᱠᱟᱜ ᱜᱮᱭᱟ ᱛᱟᱵᱚ᱾ ᱟᱯᱮ ᱦᱚᱸ ᱡᱚᱢ ᱵᱟᱯᱮ ᱟᱹᱜᱩᱣᱟᱹᱧ ᱠᱟᱱᱟ ᱪᱮ ᱟᱯᱮᱭᱟᱜ ᱦᱚᱸ ᱵᱟᱹᱧ ᱡᱚᱢᱮᱜᱼᱟ, ᱪᱮ ᱟᱯᱮ ᱚᱲᱟᱜ ᱡᱚᱢ ᱞᱟᱹᱜᱤᱫ ᱠᱚᱠᱚᱭ ᱦᱚᱸ ᱵᱟᱹᱧ ᱪᱟᱞᱟᱜ ᱠᱟᱱᱟ᱾ ᱤᱧᱟᱹᱜ ᱚᱲᱟᱜ ᱦᱚᱲ ᱠᱚ ᱥᱟᱯᱳᱨᱴᱟᱹᱧ ᱠᱟᱱᱟ, ᱤᱧᱟᱹᱜ ᱱᱤᱡᱮᱨ ᱦᱚᱲᱮ ᱥᱟᱯᱳᱨᱴᱟᱹᱧ ᱠᱟᱱᱟ᱾ ᱟᱫᱚ ᱵᱟᱦᱨᱮ ᱟᱦᱨᱮ ᱵᱟᱦᱨᱮᱭᱟᱜ ᱠᱟᱛᱷᱟ ᱫᱚ ᱫᱚᱨᱠᱟᱨ ᱵᱟᱝᱟ᱾ ᱛᱚ ᱴᱷᱤᱠ ᱜᱮᱭᱟ, ᱱᱟᱥᱮᱱᱟᱜ ᱠᱚᱥᱴᱚᱧ ᱵᱩᱡᱷᱟᱹᱣ ᱠᱮᱫ ᱛᱮ ᱱᱚᱣᱟ ᱵᱷᱤᱰᱤᱭᱳ ᱫᱚ, ᱢᱟᱱᱮ ᱱᱚᱣᱟ ᱫᱚ ᱢᱮᱱ ᱠᱮᱜᱼᱟᱹᱧ᱾ ᱛᱚ ᱴᱷᱤᱠ ᱜᱮᱭᱟ, ᱤᱧ ᱞᱟᱹᱜᱤᱫ ᱡᱟᱦᱟᱸ ᱛᱤᱱᱟᱹᱜ ᱦᱚᱲ ᱢᱮᱱᱟᱜ ᱵᱚᱱᱟ ᱛᱟᱵᱚ, ᱡᱟᱦᱟᱸ ᱛᱤᱱᱟᱹᱜ ᱵᱷᱤᱰᱤᱭᱳ ᱯᱮ ᱧᱮᱞᱮᱜᱼᱟ, ᱡᱟᱦᱟᱸ ᱛᱤᱱᱟᱹᱜ ᱯᱮ ᱠᱩᱥᱤᱭᱟᱹᱧ ᱠᱟᱱᱟ, ᱵᱟᱥ ᱫᱚ ᱤᱱᱟᱹᱜ ᱜᱮ ᱟᱹᱰᱤ ᱨᱟᱹᱥᱠᱟᱹ ᱵᱩᱡᱷᱟᱹᱣᱟ᱾ ᱱᱚᱝᱠᱟ ᱜᱮ ᱤᱧ ᱥᱟᱶᱛᱮ ᱡᱚᱲᱟᱣ ᱨᱮ ᱛᱟᱦᱮᱱ ᱯᱮ, ᱥᱟᱯᱳᱨᱴᱤᱧ ᱯᱮ᱾ ᱚᱱᱠᱟ ᱜᱮ ᱟᱨᱦᱚᱸ ᱵᱮᱥ ᱵᱮᱥ ᱵᱷᱤᱰᱤᱭᱳᱧ ᱟᱹᱜᱩ ᱟᱯᱮᱭᱟ, ᱵᱮᱥ ᱵᱮᱥ ᱵᱷᱤᱰᱤᱭᱳ, ᱞᱳᱠᱮᱥᱚᱱ ᱵᱟᱝᱠᱷᱟᱱ ᱠᱚᱱᱴᱮᱱᱴ ᱤᱧ ᱫᱮᱠᱷᱟᱣ ᱟᱯᱮᱭᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ ᱛᱟᱵᱚ᱾ ᱟᱨ ᱪᱮᱫ ᱞᱮᱠᱟ ᱱᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ, ᱵᱟᱭ ᱵᱟᱭ᱾